ᱢᱤᱫᱴᱟᱝ ᱧᱤᱫᱟᱹ ᱨᱮ ᱵᱟᱨᱭᱟ ᱥᱟᱱᱛᱟᱲ ᱡᱟᱦᱮᱨ ᱜᱟᱲ ᱨᱮ ᱫᱤᱠᱩ ᱪᱷᱟᱹᱛᱤᱠ ᱠᱚ ᱪᱮ ᱟᱨ ᱵᱟᱝᱢᱟ ᱵᱚᱡᱽᱨᱚᱝ ᱵᱚᱞᱤ ᱵᱷᱚᱠᱛᱚ ᱠᱚ ᱵᱚᱞᱚ ᱠᱟᱛᱮᱫ ᱵᱚᱸᱜᱟ ᱵᱩᱨᱩ ᱠᱚ ᱪᱟᱯᱟᱫ ᱜᱤᱰᱤ ᱠᱟᱫ ᱠᱚᱣᱟ ᱟᱨ ᱚᱱᱟ ᱴᱷᱟᱶ ᱨᱮ ᱵᱚᱡᱽᱨᱚᱝ ᱵᱚᱞᱤᱭᱟᱜ ᱯᱷᱳᱴᱳ ᱠᱚ ᱫᱚᱦᱚ ᱠᱟᱫᱟ᱾ ᱡᱚᱦᱟᱨ ᱜᱮ, ᱛᱮᱦᱮᱧᱟᱜ ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱵᱚᱱ ᱜᱟᱯᱟᱞᱢᱟᱨᱟᱣᱟ ᱢᱤᱫᱴᱮᱱ ᱵᱷᱤᱰᱤᱭᱳ ᱱᱤᱭᱮᱛᱮ, ᱡᱟᱦᱟᱸ ᱵᱷᱤᱰᱤᱭᱳ ᱫᱚ ᱯᱟᱥᱮᱡ ᱩᱲᱤᱥᱥᱟ ᱨᱮᱭᱟᱜ ᱠᱟᱱᱟ᱾ ᱟᱨ ᱚᱱᱟ ᱵᱷᱤᱰᱤᱭᱳ ᱨᱮ ᱢᱮᱱ ᱦᱚᱪᱚᱭᱮᱫ ᱠᱟᱱᱟ, ᱵᱟᱝᱢᱟ ᱡᱟᱦᱟᱸᱭ ᱨᱤᱯᱳᱨᱴᱤᱝ ᱠᱟᱫᱟ ᱩᱱᱤ ᱢᱮᱱ ᱦᱚᱪᱚᱭᱮᱫ ᱠᱟᱱᱟ, ᱵᱟᱝᱢᱟ ᱢᱤᱫ ᱧᱤᱫᱟᱹ ᱨᱮ ᱵᱟᱨᱭᱟ ᱥᱟᱱᱛᱟᱞᱟᱜ ᱡᱟᱦᱮᱨ ᱜᱟᱲ ᱨᱮ, ᱡᱟᱦᱮᱨ ᱜᱟᱲ ᱨᱮᱱ ᱵᱚᱸᱜᱟ ᱵᱩᱨᱩ ᱠᱚ ᱮᱴᱟᱜ ᱡᱟᱹᱛ ᱥᱮ ᱪᱷᱟᱹᱛᱤᱠ ᱠᱚ ᱪᱟᱯᱟᱫ ᱜᱤᱰᱤ ᱠᱟᱜ ᱠᱚᱣᱟ᱾ ᱢᱟᱱᱮ ᱵᱚᱸᱜᱟ ᱵᱩᱨᱩ ᱠᱚᱠᱚ ᱪᱟᱯᱟᱫ ᱜᱤᱰᱤ ᱠᱟᱜ ᱠᱚᱣᱟ᱾ ᱟᱨ ᱩᱱᱠᱩ ᱠᱚ ᱪᱟᱯᱟᱫ ᱜᱤᱰᱤ ᱠᱟᱛᱮ ᱵᱚᱡᱽᱨᱚᱝ ᱵᱟᱹᱞᱤᱭᱟᱜ ᱥᱮ ᱦᱚᱱᱩᱢᱟᱱᱟᱜ ᱯᱷᱳᱴᱳ ᱠᱚ ᱫᱚᱦᱚ ᱠᱟᱫᱟ ᱚᱸᱰᱮ᱾ ᱛᱚ ᱚᱱᱠᱟᱱᱟᱜ ᱱᱤᱭᱩᱡᱽ ᱥᱮ ᱚᱱᱠᱟᱱᱟᱜ ᱠᱷᱚᱵᱚᱨ ᱵᱚᱱ ᱧᱮᱞ ᱫᱟᱲᱮᱭᱟᱜ ᱠᱟᱱᱟ᱾ ᱛᱚ ᱵᱚᱭᱦᱟ ᱠᱚ ᱥᱮ ᱜᱟᱛᱮ ᱠᱚ, ᱱᱚᱣᱟ ᱠᱷᱚᱵᱚᱨ ᱟᱸᱡᱚᱢ ᱠᱟᱛᱮ ᱥᱮ ᱱᱚᱣᱟ ᱧᱮᱞ ᱠᱟᱛᱮ ᱪᱮᱫ ᱯᱮ ᱦᱩᱫᱤᱥ ᱠᱮᱭᱟ ᱥᱮ ᱪᱮᱫ ᱟᱯᱮᱭᱟᱜ ᱢᱟᱭᱤᱱᱰ ᱨᱮ ᱪᱮᱫ ᱠᱩᱠᱞᱤ ᱡᱟᱱᱟᱢ ᱠᱚᱜᱼᱟ, ᱚᱱᱟ ᱛᱷᱚᱲᱟ ᱜᱟᱱ ᱠᱩᱞᱤᱭᱮᱫ ᱯᱮ ᱠᱟᱱᱟ᱾ ᱛᱮᱦᱮᱧ ᱟᱭᱢᱟ ᱦᱚᱲ ᱠᱚ ᱢᱮᱱᱟ ᱵᱚᱞᱮ, ᱟᱹᱰᱤ ᱦᱚᱲ ᱜᱮ ᱡᱟᱦᱟᱸ ᱫᱚ ᱥᱳᱥᱟᱞ ᱢᱤᱰᱤᱭᱟ ᱠᱚᱨᱮ ᱠᱚ ᱢᱮᱱᱮᱫ ᱠᱟᱱᱟ ᱡᱮ ᱥᱟᱱᱛᱟᱞ ᱠᱚ ᱡᱟᱦᱟᱸ ᱛᱤᱱᱟᱹᱜ ᱠᱚ ᱤᱥᱟᱹᱭᱚᱜ ᱠᱟᱱᱟ, ᱩᱱᱠᱩ ᱠᱚ ᱤᱥᱟᱹᱭᱚᱜ ᱠᱟᱱ ᱠᱷᱟᱹᱛᱤᱨ ᱛᱮ ᱥᱮ ᱤᱥᱟᱹᱭ ᱥᱟᱱᱛᱟᱞ ᱠᱚᱜᱮ ᱥᱟᱱᱛᱟᱞᱟᱜ ᱡᱟᱹᱛ ᱨᱮᱭᱟᱜ ᱨᱤᱛᱤ ᱨᱮᱣᱟᱡᱽ ᱠᱚᱫᱚ ᱥᱮ ᱥᱟᱱᱛᱟᱞᱟᱜ ᱡᱟᱦᱟᱸ ᱫᱚ ᱟᱫᱚ ᱵᱚᱸᱜᱟ ᱵᱩᱨᱩ ᱠᱚᱫᱚ ᱠᱚ ᱵᱚᱫᱱᱟᱢᱮᱫ ᱠᱚᱣᱟ ᱥᱮ ᱥᱟᱱᱛᱟᱞᱟᱜ ᱡᱟᱦᱟᱸ ᱫᱚ ᱨᱤᱛᱤ ᱨᱮᱣᱟᱡᱽ ᱠᱟᱱᱟ, ᱚᱱᱟ ᱠᱚᱦᱚᱸ ᱩᱱᱠᱩ ᱠᱚ ᱡᱚᱢ ᱪᱟᱵᱟᱭᱮᱫ ᱠᱟᱱᱟ ᱥᱮ ᱠᱚ ᱟᱫ ᱪᱟᱵᱟᱭᱮᱫ ᱠᱟᱱᱟ᱾ ᱩᱱᱠᱩ ᱠᱚ ᱠᱷᱟᱹᱛᱤᱨ ᱛᱮᱜᱮ, ᱡᱟᱦᱟᱸᱭ ᱫᱚ ᱠᱚ ᱤᱥᱟᱹᱭᱚᱜ ᱠᱟᱱᱟ, ᱩᱱᱠᱩ ᱠᱚ ᱠᱷᱟᱹᱛᱤᱨ ᱛᱮᱜᱮ ᱥᱟᱱᱛᱟᱞ ᱠᱚᱣᱟᱜ ᱡᱚᱛᱚᱣᱟᱜ ᱜᱮ ᱪᱟᱵᱟ ᱩᱛᱟᱹᱨᱚᱜ ᱠᱟᱱᱟ, ᱚᱱᱠᱟ ᱠᱚ ᱢᱮᱱ ᱦᱚᱪᱚᱭᱮᱫ ᱠᱟᱱᱟ᱾ ᱛᱮᱦᱮᱧ ᱵᱚᱱ ᱧᱮᱞ ᱧᱟᱢ ᱫᱟᱲᱮᱭᱟᱜ ᱠᱟᱱᱟ ᱱᱚᱣᱟ ᱠᱷᱚᱵᱚᱨ ᱥᱮᱫ ᱞᱮᱠᱟᱛᱮ ᱥᱮ ᱱᱚᱣᱟ ᱱᱤᱭᱩᱡᱽ ᱥᱮᱫ ᱞᱮᱠᱟᱛᱮ ᱡᱮ ᱥᱟᱱᱛᱟᱞ ᱠᱚᱨᱮᱱ ᱵᱚᱸᱜᱟ ᱵᱩᱨᱩ ᱮᱴᱟᱜ ᱡᱟᱹᱛ ᱠᱚ ᱪᱟᱯᱟᱫ ᱜᱤᱰᱤ ᱠᱟᱠᱚ ᱠᱟᱱᱟ᱾ ᱱᱚᱣᱟ ᱠᱚ ᱵᱤᱥᱚᱭ ᱨᱮ ᱥᱟᱱᱛᱟᱞ ᱠᱚ ᱡᱟᱦᱟᱸᱭ ᱠᱚ ᱢᱮᱱᱮᱫ ᱠᱟᱱᱟ ᱡᱮ ᱤᱥᱟᱹᱭ ᱦᱚᱲ ᱠᱷᱟᱹᱛᱤᱨ ᱛᱮ ᱥᱟᱱᱛᱟᱞᱟᱜ ᱠᱟᱞᱪᱟᱨ ᱠᱚ ᱪᱟᱵᱟᱜ ᱠᱟᱱᱟ, ᱢᱤᱫ ᱵᱟᱨ ᱟᱭᱢᱟ ᱞᱮᱠᱟᱱᱟᱜ ᱚᱱᱠᱟᱱᱟᱜ ᱨᱤᱛᱤ ᱱᱤᱛᱤ ᱠᱚ ᱪᱟᱵᱟᱜ ᱠᱟᱱᱟ᱾ ᱛᱚ ᱱᱚᱣᱟ ᱠᱚ ᱵᱤᱥᱚᱭ ᱛᱮ ᱛᱮᱦᱮᱧ ᱵᱚᱱ ᱧᱮᱞ ᱞᱮᱠᱚ ᱠᱷᱟᱱ ᱚᱠᱚᱭ ᱠᱚ ᱨᱚᱲ ᱮᱫᱟ? ᱚᱠᱚᱭ ᱦᱚᱸ ᱵᱟᱠᱚ ᱨᱚᱲ ᱮᱫᱟ᱾ ᱛᱮᱦᱮᱧ ᱟᱵᱚ ᱥᱟᱹᱨᱤᱭᱟᱜ ᱵᱚᱱ ᱵᱟᱲᱟᱭ ᱫᱟᱲᱮᱭᱟᱜ ᱠᱟᱱᱟ ᱵᱚᱞᱮ ᱥᱟᱱᱛᱟᱞ ᱠᱚᱫᱚ ᱥᱟᱱᱛᱟᱞ ᱡᱟᱹᱛ ᱪᱮᱛᱟᱱ ᱨᱮᱜᱮ ᱚᱫᱷᱤᱠᱟᱨ ᱢᱮᱱᱟᱜ ᱛᱟᱠᱚᱣᱟ ᱥᱮ ᱠᱚ ᱨᱚᱲ ᱨᱮᱭᱟᱜ ᱛᱷᱚᱲᱟ ᱜᱟᱱ ᱯᱟᱣᱟᱨ ᱢᱮᱱᱟᱜ ᱛᱟᱠᱚᱣᱟ, ᱢᱮᱱᱠᱷᱟᱱ ᱮᱴᱟᱜ ᱡᱟᱹᱛ ᱪᱮᱛᱟᱱ ᱨᱮᱫᱚ ᱵᱟᱹᱱᱩᱜ ᱛᱟᱠᱚᱣᱟ᱾ ᱛᱮᱦᱮᱧ ᱮᱴᱟᱜ ᱡᱟᱹᱛ ᱦᱮᱡ ᱠᱟᱛᱮ ᱡᱟᱦᱮᱨ ᱛᱷᱟᱱ ᱨᱮᱱ ᱵᱚᱸᱜᱟ ᱵᱩᱨᱩ ᱠᱚ ᱪᱟᱯᱟᱫ ᱜᱤᱰᱤ ᱠᱟᱜ ᱠᱚᱣᱟ᱾ ᱛᱚ ᱱᱚᱣᱟ ᱵᱤᱥᱚᱭ ᱛᱮ ᱚᱠᱚᱭᱴᱟᱜ ᱠᱚ ᱨᱚᱲ ᱮᱫᱟ? ᱚᱠᱚᱭ ᱦᱚᱸ ᱵᱟᱠᱚ ᱨᱚᱲ ᱮᱫᱟ᱾ ᱡᱟᱦᱟᱸ ᱞᱮᱠᱟᱛᱮ ᱱᱩᱭ ᱵᱟᱹᱵᱩ ᱠᱚᱲᱟ ᱥᱮ ᱱᱩᱭ ᱢᱟᱦᱟᱥᱚᱭᱮ ᱨᱤᱯᱳᱨᱴᱤᱝ ᱠᱟᱫᱟ, ᱤᱱᱟᱹ ᱢᱚᱛᱚᱡ ᱜᱮ᱾ ᱟᱨ ᱮᱴᱟᱜ ᱵᱷᱤᱰᱤᱭᱳ ᱚᱱᱠᱟᱱᱟᱜ ᱵᱟᱝ ᱦᱤᱡᱩᱜ ᱠᱟᱱᱟ ᱡᱮ ᱩᱱᱠᱩ ᱪᱷᱟᱹᱛᱤᱠ ᱪᱮᱛᱟᱱ ᱨᱮ ᱚᱱᱠᱟᱱᱟᱜ ᱮᱠᱥᱚᱱ ᱠᱚ ᱦᱟᱛᱟᱣ ᱠᱟᱜ, ᱚᱱᱠᱟᱱᱟᱜ ᱵᱷᱤᱰᱤᱭᱳ ᱵᱟᱝ ᱦᱮᱡ ᱠᱟᱱᱟ᱾ ᱱᱤᱛᱚᱜ ᱱᱤᱭᱟᱹ ᱜᱮ ᱡᱩᱫᱤ ᱟᱵᱚ ᱥᱟᱱᱛᱟᱲ ᱡᱟᱦᱟᱸᱴᱟᱜ ᱠᱚ ᱤᱥᱟᱹᱭ ᱠᱟᱱᱟ, ᱩᱱᱠᱩ ᱡᱟᱦᱟᱸᱴᱟᱜ ᱚᱱᱠᱟ ᱠᱚ ᱨᱚᱲ ᱜᱟᱹᱞᱛᱤ ᱞᱮᱠᱷᱟᱱ ᱥᱮ ᱠᱚ ᱢᱮᱱ ᱜᱟᱹᱞᱛᱤ ᱞᱮᱠᱷᱟᱱ ᱥᱮ ᱡᱟᱦᱟᱸᱴᱟᱜ ᱠᱚ ᱚᱱᱠᱟᱱᱟᱜ ᱠᱚ ᱱᱟᱥᱮᱱᱟᱜ ᱠᱚ ᱜᱟᱹᱞᱛᱤ ᱞᱮᱠᱷᱟᱱ, ᱜᱟᱹᱞᱛᱤ ᱫᱚ ᱤᱱᱥᱟᱱ ᱜᱮᱵᱚᱱ ᱜᱟᱹᱞᱛᱤᱭᱟ, ᱛᱚ ᱢᱟᱱᱣᱟ ᱜᱮᱵᱚᱱ ᱜᱟᱹᱞᱛᱤᱭᱟ, ᱚᱱᱠᱟ ᱠᱚ ᱜᱟᱹᱞᱛᱤ ᱞᱮᱠᱷᱟᱱ ᱚᱱᱟ ᱪᱮᱛᱟᱱ ᱨᱮ ᱦᱚᱲ ᱯᱩᱛᱞᱟ ᱵᱮᱱᱟᱣ ᱠᱟᱛᱮ ᱠᱚ ᱡᱮᱨᱮᱫ ᱠᱮᱠᱚᱣᱟ ᱟᱨ ᱜᱚᱴᱟ ᱠᱚ ᱫᱷᱚᱨᱱᱟ ᱠᱮᱭᱟ ᱟᱨ ᱟᱢ ᱫᱟᱢ ᱦᱟᱱᱛᱮ ᱱᱟᱛᱮ ᱠᱚ ᱠᱮᱥ ᱠᱮᱭᱟ᱾ ᱢᱮᱱᱠᱷᱟᱱ ᱛᱮᱦᱮᱧ ᱥᱟᱱᱛᱟᱲ ᱚᱠᱚᱭ ᱠᱚ ᱚᱱᱠᱟ ᱵᱟᱲᱟᱭ ᱠᱟᱱ, ᱤᱥᱟᱹᱭ ᱦᱚᱲ ᱪᱮᱛᱟᱱ ᱨᱮᱠᱚ ᱠᱩᱨᱠᱩᱨᱟᱹᱣ ᱵᱟᱲᱟᱭ ᱠᱟᱱ, ᱩᱱᱠᱩ ᱠᱚᱫᱚ ᱱᱩᱠᱩ ᱪᱷᱟᱹᱛᱤᱠ ᱪᱮᱛᱟᱱ ᱨᱮᱫᱚ ᱯᱟᱣᱟᱨ ᱫᱚ ᱵᱟᱹᱱᱩᱜ ᱛᱟᱠᱚᱣᱟ ᱟᱨ ᱵᱟᱠᱚ ᱫᱟᱲᱮᱭᱟᱜᱼᱟ, ᱪᱮᱫᱟᱜ ᱡᱮ ᱫᱚᱢ ᱵᱟᱹᱱᱩᱜ ᱛᱟᱠᱚᱣᱟ᱾ ᱛᱮᱦᱮᱧ ᱩᱱᱠᱩ ᱪᱷᱟᱹᱛᱤᱠ ᱠᱚ ᱵᱚᱸᱜᱟ ᱵᱩᱨᱩ ᱠᱚᱠᱚ ᱪᱟᱯᱟᱫ ᱜᱤᱰᱤ ᱠᱟᱠᱚ ᱠᱟᱱᱟ, ᱱᱚᱣᱟ ᱫᱚ ᱪᱮᱫ ᱢᱟᱱ ᱥᱚᱱᱢᱟᱱ ᱨᱮᱭᱟᱜ ᱠᱟᱛᱷᱟ ᱠᱟᱱᱟ ᱥᱮ ᱵᱮᱢᱟᱱ ᱨᱮᱭᱟᱜ ᱠᱟᱛᱷᱟ ᱠᱟᱱᱟ? ᱱᱚᱣᱟ ᱵᱚᱸᱜᱟ ᱵᱩᱨᱩ ᱡᱟᱦᱟᱸᱭ ᱫᱚ ᱥᱟᱱᱛᱟᱲ ᱠᱚᱠᱚ ᱯᱩᱡᱟᱹ ᱠᱚ ᱠᱟᱱ, ᱩᱱᱠᱩ ᱠᱚ ᱪᱟᱯᱟᱫ ᱜᱤᱰᱤ ᱠᱟᱠᱚ ᱠᱟᱱᱟ, ᱮᱴᱟᱜ ᱡᱟᱹᱛ ᱴᱷᱮᱱ ᱠᱚ ᱪᱟᱯᱟᱫ ᱜᱤᱰᱤ ᱦᱚᱪᱚᱜ ᱠᱟᱱᱟ ᱥᱟᱱᱛᱟᱲ ᱨᱮᱱ ᱵᱚᱸᱜᱟ ᱵᱩᱨᱩ ᱠᱚ᱾ ᱛᱚ ᱱᱚᱣᱟ ᱵᱤᱥᱚᱭ ᱛᱮᱫᱚ ᱨᱚᱲ ᱨᱮᱭᱟᱜ ᱡᱟᱹᱨᱩᱲ ᱢᱮᱱᱟᱜᱼᱟ, ᱢᱮᱱᱠᱷᱟᱱ ᱵᱟᱠᱚ ᱨᱚᱲ ᱮᱫᱟ ᱥᱮ ᱵᱟᱠᱚ ᱦᱩᱫᱤᱥ ᱮᱫᱟ ᱱᱚᱣᱟ ᱠᱚ ᱵᱤᱥᱚᱭ ᱛᱮ᱾ ᱮᱠᱮᱱ ᱠᱚ ᱦᱩᱫᱤᱥ ᱮᱫᱟ ᱵᱚᱞᱮ ᱡᱟᱦᱟᱸᱭ ᱠᱚ ᱤᱥᱟᱹᱭ ᱠᱟᱱᱟ, ᱩᱱᱠᱩ ᱤᱥᱟᱹᱭ ᱠᱷᱟᱹᱛᱤᱨ ᱛᱮᱜᱮ ᱥᱟᱱᱛᱟᱲ ᱠᱚᱨᱮᱱ ᱵᱚᱸᱜᱟ ᱵᱩᱨᱩ ᱠᱚ ᱵᱚᱫᱱᱟᱢᱚᱜ ᱠᱟᱱᱟ, ᱟᱨ ᱩᱱᱠᱩ ᱠᱚ ᱤᱥᱟᱹᱭ ᱠᱟᱱ, ᱩᱱᱠᱩ ᱤᱥᱟᱹᱭ ᱦᱚᱲ ᱠᱷᱟᱹᱛᱤᱨ ᱛᱮᱜᱮ ᱥᱟᱱᱛᱟᱲᱟᱜ ᱟᱹᱨᱤᱪᱟᱹᱞᱤ ᱫᱚ ᱪᱟᱵᱟᱜ ᱠᱟᱱᱟ, ᱟᱨ ᱩᱱᱠᱩ ᱠᱚ ᱤᱥᱟᱹᱭ ᱠᱟᱱ, ᱩᱱᱠᱩ ᱜᱮ ᱥᱟᱱᱛᱟᱲᱟᱜ ᱡᱟᱹᱛ ᱫᱚᱠᱚ ᱵᱚᱫᱱᱟᱢᱮᱫ ᱠᱟᱱᱟ, ᱟᱨ ᱥᱟᱱᱛᱟᱲᱟᱜ ᱡᱚᱛᱚᱣᱟᱜ ᱩᱱᱠᱩ ᱠᱚ ᱡᱚᱢ ᱪᱟᱵᱟᱭᱮᱫ ᱠᱟᱱᱟ᱾ ᱚᱱᱠᱟᱱᱟᱜ ᱠᱟᱛᱷᱟ ᱠᱚ ᱨᱚᱲᱮᱫ ᱠᱟᱱᱟ ᱥᱮ ᱠᱚ ᱢᱮᱱᱮᱫ ᱠᱟᱱᱟ, ᱥᱳᱥᱟᱞ ᱢᱤᱰᱤᱭᱟ ᱠᱚᱨᱮ ᱟᱵᱚ ᱵᱚᱱ ᱧᱮᱞ ᱧᱟᱢ ᱫᱟᱲᱮᱭᱟᱜ ᱠᱟᱱᱟ᱾ ᱢᱮᱱᱠᱷᱟᱱ ᱫᱩᱞᱟᱹᱲᱤᱭᱟᱹ ᱠᱚ, ᱛᱮᱦᱮᱧ ᱵᱚᱱ ᱞᱟᱹᱭ ᱵᱚᱱᱟ ᱵᱚᱞᱮ ᱱᱚᱣᱟ ᱵᱷᱟᱨᱚᱛ ᱫᱤᱥᱚᱢ ᱨᱮᱫᱚ ᱡᱟᱦᱟᱸ ᱵᱚᱱ ᱧᱮᱞ ᱞᱮᱠᱷᱟᱱ, ᱥᱚᱝᱵᱤᱫᱷᱟᱱ ᱨᱮᱭᱟᱜ ᱟᱹᱱ ᱵᱚᱱ ᱧᱮᱞ ᱞᱮᱠᱷᱟᱱ, ᱟᱨ ᱱᱚᱣᱟ ᱵᱷᱟᱨᱚᱛ ᱫᱤᱥᱚᱢ ᱫᱚ ᱡᱟᱦᱟᱸ ᱪᱟᱞᱟᱜ ᱠᱟᱱᱟ, ᱥᱚᱝᱵᱤᱫᱷᱟᱱ ᱨᱮᱭᱟᱜ ᱟᱹᱱ ᱛᱮ ᱪᱟᱞᱟᱜ ᱠᱟᱱᱟ᱾ ᱛᱚ ᱵᱚᱱ ᱧᱮᱞ ᱞᱮᱠᱷᱟᱱ ᱵᱷᱟᱨᱚᱛ ᱫᱤᱥᱚᱢ ᱨᱮᱭᱟᱜ ᱟᱹᱱ ᱡᱟᱦᱟᱸ ᱫᱚ ᱥᱚᱝᱵᱤᱫᱷᱟᱱ ᱟᱨᱴᱤᱠᱮᱞ 25, 25 ᱨᱮᱭᱟᱜ ᱵᱚᱱ ᱧᱮᱞ ᱞᱮᱠᱷᱟᱱ, ᱛᱚ ᱚᱸᱰᱮ ᱫᱚ ᱫᱷᱚᱨᱚᱢ ᱵᱤᱥᱚᱭ ᱛᱮᱫᱚᱭ ᱢᱮᱱᱫᱟ ᱵᱚᱞᱮ ᱟᱢ ᱫᱚᱢ ᱥᱟᱹᱫᱷᱤᱱ ᱜᱮᱭᱟ, ᱟᱢᱟᱜ ᱫᱷᱚᱨᱚᱢ ᱫᱚ ᱪᱮᱫ ᱠᱟᱱᱟ? ᱵᱤᱥᱣᱟᱹᱥ ᱠᱟᱱᱟ᱾ ᱟᱢ ᱚᱠᱟᱨᱮᱢ ᱵᱤᱥᱣᱟᱹᱥᱚᱜ ᱠᱟᱱᱟ, ᱚᱱᱟ ᱫᱚ ᱟᱛᱢᱟ ᱵᱤᱥᱣᱟᱹᱥ ᱠᱟᱱᱟ᱾ ᱟᱢᱟᱜ ᱵᱤᱥᱣᱟᱹᱥ ᱟᱢ ᱢᱚᱡᱽ ᱛᱮ ᱫᱚᱦᱚᱭ ᱛᱟᱢ ᱟᱨ ᱟᱢᱟᱜ ᱵᱤᱥᱣᱟᱹᱥ ᱟᱢ ᱫᱚᱢ ᱞᱟᱹᱭ ᱯᱟᱥᱱᱟᱣ ᱫᱟᱲᱮᱭᱟᱜᱼᱟ ᱥᱮ ᱜᱚᱴᱟ ᱫᱤᱥᱚᱢ ᱯᱟᱥᱱᱟᱣ ᱫᱟᱲᱮᱭᱟᱜᱼᱟ ᱥᱮ ᱮᱴᱟᱜ ᱠᱚᱦᱚᱸᱢ ᱞᱟᱹᱭ ᱡᱟᱹᱦᱤᱨ ᱫᱟᱲᱮᱭᱟᱠᱚᱣᱟ, ᱯᱟᱥᱱᱟᱣ ᱫᱟᱲᱮᱭᱟᱜᱼᱟ᱾ ᱡᱟᱦᱟᱱ ᱚᱥᱩᱵᱤᱫᱷᱟ ᱵᱟᱹᱱᱩᱜᱼᱟ᱾ ᱱᱚᱣᱟ ᱫᱷᱚᱨᱚᱢ ᱵᱤᱥᱚᱭ ᱛᱮᱫᱚ ᱵᱷᱟᱨᱚᱛ ᱨᱮ ᱟᱵᱚᱭ ᱥᱟᱹᱫᱷᱤᱱ ᱠᱟᱜ ᱵᱚᱱᱟ, ᱟᱢ ᱡᱟᱦᱟᱸᱴᱟᱜ ᱫᱷᱚᱨᱚᱢ ᱨᱮᱜᱮᱢ ᱛᱟᱦᱮᱸ ᱫᱟᱲᱮᱭᱟᱜᱼᱟ᱾ ᱢᱮᱱᱠᱷᱟᱱ ᱮᱱ ᱨᱮᱦᱚᱸ ᱟᱵᱚ ᱥᱟᱱᱛᱟᱲ ᱵᱚᱭᱦᱟ ᱠᱚ ᱢᱤᱫ ᱵᱟᱨ ᱢᱮᱱᱟᱜ ᱠᱚᱣᱟ ᱡᱟᱦᱟᱸᱭ ᱫᱚ ᱤᱥᱟᱹᱭ ᱦᱚᱲ ᱵᱤᱨᱩᱫᱽ ᱨᱮ ᱟᱹᱰᱤ ᱠᱚ ᱠᱩᱨᱠᱩᱨᱟᱹᱜᱼᱟ ᱥᱮ ᱤᱥᱟᱹᱭ ᱦᱚᱲ ᱵᱤᱨᱩᱫᱽ ᱨᱮ ᱟᱭᱢᱟ ᱞᱮᱠᱟᱱᱟᱜ ᱠᱟᱛᱷᱟ ᱠᱚ ᱨᱚᱲᱟ᱾ ᱛᱚ ᱱᱚᱣᱟ ᱠᱚ ᱵᱟᱝ ᱠᱟᱛᱮ ᱤᱧ ᱫᱚᱧ ᱢᱮᱱᱟ ᱵᱚᱞᱮ ᱥᱟᱱᱛᱟᱲ ᱡᱟᱹᱛ ᱡᱟᱦᱟᱸ ᱛᱤᱱᱟᱹᱜ ᱜᱮ ᱢᱮᱱᱟᱜ ᱵᱚᱱᱟ, ᱛᱚ ᱢᱤᱞᱮ ᱢᱤᱥᱮ ᱠᱟᱛᱮ ᱵᱚᱱ ᱛᱟᱦᱮᱸ ᱞᱮᱱᱠᱷᱟᱱ ᱚᱱᱟ ᱫᱚ ᱡᱚᱛᱚ ᱠᱷᱚᱱ ᱵᱮᱥ ᱢᱮᱱᱟᱜᱼᱟ᱾ ᱟᱵᱚ ᱮᱴᱟᱜ ᱡᱟᱹᱛ ᱵᱚᱱ ᱧᱮᱞ ᱠᱚᱣᱟ, ᱮᱴᱟᱜ ᱡᱟᱹᱛ ᱦᱚᱸ ᱚᱱᱠᱟ ᱜᱮ ᱢᱮᱱᱟᱜ ᱠᱚᱣᱟ, ᱵᱤᱫᱤᱱ ᱠᱚ ᱢᱮᱱᱟᱜ ᱠᱚᱣᱟ, ᱦᱤᱱᱫᱩ ᱠᱚ ᱢᱮᱱᱟᱜ ᱠᱚᱣᱟ, ᱤᱥᱟᱹᱭ ᱠᱚ ᱢᱮᱱᱟᱜ ᱠᱚᱣᱟ, ᱚᱱᱠᱟ ᱢᱮᱥᱟᱞ ᱜᱮ ᱢᱮᱱᱟᱜ ᱠᱚᱣᱟ᱾ ᱢᱮᱱᱠᱷᱟᱱ ᱩᱱᱠᱩ ᱫᱚ ᱚᱱᱟ ᱫᱷᱚᱨᱚᱢ ᱱᱤᱭᱮ ᱛᱮᱫᱚ ᱵᱟᱠᱚ ᱵᱷᱮᱫᱟ ᱵᱷᱮᱫ ᱵᱷᱮᱫᱚᱜ ᱠᱟᱱᱟ᱾ ᱩᱱᱠᱩ ᱫᱷᱚᱨᱚᱢ ᱱᱤᱭᱮ ᱛᱮᱫᱚ ᱵᱟᱠᱚ ᱡᱷᱚᱜᱽᱲᱟᱜ ᱠᱟᱱᱟ᱾ ᱩᱱᱠᱩ ᱫᱚ ᱟᱠᱚᱨᱮᱱ ᱜᱤᱫᱽᱨᱟᱹ ᱠᱚ ᱪᱤᱠᱟᱹ ᱛᱮᱠᱚ ᱚᱞᱚᱜ ᱯᱟᱲᱦᱟᱜᱼᱟ, ᱟᱠᱚᱣᱟᱜ ᱜᱷᱟᱨᱚᱸᱡᱽ ᱪᱤᱠᱟᱹᱛᱮ ᱪᱟᱞᱟᱜᱼᱟ, ᱟᱠᱚᱣᱟᱜ ᱡᱟᱹᱛ ᱪᱤᱠᱟᱹᱛᱮ ᱞᱟᱦᱟᱜ ᱛᱟᱠᱚᱣᱟ, ᱟᱠᱚᱣᱟᱜ ᱫᱤᱥᱚᱢ ᱪᱤᱠᱟᱹᱛᱮ ᱰᱮᱵᱷᱞᱚᱯᱚᱜ ᱛᱟᱠᱚᱣᱟ, ᱚᱱᱟ ᱠᱚᱨᱮ ᱠᱚ ᱪᱤᱱᱛᱟᱹᱜ ᱠᱟᱱᱟ᱾ ᱢᱮᱱᱠᱷᱟᱱ ᱟᱵᱚ ᱥᱟᱱᱛᱟᱲ ᱫᱚ ᱚᱱᱟ ᱛᱮᱜᱮ ᱦᱚᱲ ᱠᱚ ᱢᱮᱛᱟ ᱵᱚᱱᱟ ᱵᱚᱠᱟ ᱥᱟᱱᱛᱟᱲ ᱠᱟᱱᱟ ᱯᱮ᱾ ᱛᱚ ᱥᱟᱹᱨᱤᱜᱮ ᱯᱟᱥᱮᱡ ᱵᱚᱠᱟ ᱥᱟᱱᱛᱟᱲ ᱠᱟᱱ ᱜᱮᱭᱟ ᱵᱚᱱ᱾ ᱱᱚᱣᱟ ᱟᱵᱚᱣᱟᱜ ᱡᱟᱹᱛ ᱪᱤᱠᱟᱹᱛᱮ ᱞᱟᱦᱟᱜᱼᱟ, ᱰᱮᱵᱷᱞᱚᱯᱚᱜᱼᱟ, ᱟᱵᱚᱣᱟᱜ ᱫᱤᱥᱚᱢ ᱪᱤᱠᱟᱹᱛᱮ ᱰᱮᱵᱷᱞᱚᱯᱚᱜᱼᱟ, ᱚᱱᱟ ᱠᱚ ᱵᱟᱝ ᱠᱟᱛᱮ, ᱚᱱᱟ ᱠᱚ ᱵᱟᱫ ᱠᱟᱛᱮ ᱟᱵᱚ ᱫᱚ ᱱᱚᱣᱟ ᱫᱷᱚᱨᱚᱢ ᱨᱮᱵᱚᱱ ᱞᱟᱹᱲᱦᱟᱹᱭ ᱠᱟᱱᱟ, ᱫᱷᱚᱨᱚᱢ ᱱᱤᱭᱮ ᱛᱮᱵᱚᱱ ᱞᱟᱹᱲᱦᱟᱹᱭ ᱠᱟᱱᱟ, ᱫᱷᱚᱨᱚᱢ ᱨᱮᱵᱚᱱ ᱨᱟᱡᱽᱱᱤᱛᱤ᱾ ᱟᱨ ᱚᱱᱟ ᱠᱷᱟᱹᱛᱤᱨ ᱛᱮᱜᱮ ᱟᱵᱚᱣᱟᱜ ᱥᱟᱱᱛᱟᱲᱟᱜ ᱫᱚ ᱪᱮᱫ ᱦᱚᱸ ᱱᱤᱛ ᱫᱷᱟᱹᱵᱤᱡ ᱛᱮ ᱵᱟᱝ ᱦᱩᱭᱩᱜ ᱠᱟᱱᱟ᱾ ᱵᱟᱝ ᱫᱚ ᱡᱷᱟᱲᱠᱷᱚᱸᱰ ᱨᱮ ᱨᱟᱡᱽ ᱵᱷᱟᱥᱟ ᱜᱮ ᱦᱩᱭᱩᱜ ᱠᱟᱱ, ᱵᱟᱝ ᱫᱚ ᱟᱥᱟᱢ ᱨᱮ ᱥᱟᱱᱛᱟᱲ ᱠᱚᱠᱚ ᱮᱥᱴᱤᱜ ᱠᱟᱱ, ᱪᱮᱫ ᱦᱚᱸ ᱱᱚᱣᱟ ᱠᱚᱫᱚ ᱵᱟᱝ ᱦᱩᱭᱩᱜ ᱠᱟᱱ ᱛᱟᱵᱚᱱᱟ᱾ ᱪᱮᱫᱟᱜ ᱵᱟᱝ ᱦᱩᱭᱩᱜ ᱠᱟᱱᱟ? ᱟᱵᱚ ᱱᱚᱣᱟ ᱫᱷᱚᱨᱚᱢ ᱱᱤᱭᱮ ᱛᱟᱭᱚᱢ ᱨᱮᱵᱚᱱ ᱧᱤᱨ ᱵᱟᱲᱟᱭ ᱠᱟᱱᱟ, ᱥᱮ ᱦᱟᱹᱱᱤ ᱫᱚ ᱦᱟᱱᱟ ᱫᱷᱚᱨᱚᱢ ᱠᱟᱱᱟᱭ, ᱱᱩᱭ ᱫᱚ ᱱᱚᱣᱟ ᱫᱷᱚᱨᱚᱢ ᱠᱟᱱᱟᱭ, ᱥᱮ ᱦᱟᱹᱱᱤ ᱫᱚ ᱦᱟᱱᱟ ᱫᱷᱚᱨᱚᱢ ᱢᱟᱱᱟᱣ ᱮᱫᱟ᱾ ᱱᱚᱣᱟ ᱫᱷᱚᱨᱚᱢ ᱦᱤᱝᱥᱟᱹ ᱟᱵᱚ ᱛᱟᱞᱟᱨᱮ ᱢᱮᱱᱟᱜᱼᱟ᱾ ᱛᱚ ᱚᱱᱟ ᱠᱷᱟᱹᱛᱤᱨ ᱛᱮᱜᱮ ᱟᱵᱚ ᱥᱟᱱᱛᱟᱲ ᱡᱟᱦᱟᱱᱟᱜ ᱚᱱᱠᱟᱱᱟᱜ ᱰᱮᱵᱷᱞᱚᱯ ᱫᱚ ᱵᱟᱝ ᱧᱮᱞ ᱧᱟᱢᱚᱜ ᱠᱟᱱᱟ᱾ ᱡᱩᱫᱤ ᱟᱵᱚ ᱡᱟᱹᱛᱤ ᱞᱮᱠᱟ ᱛᱮᱵᱚᱱ ᱧᱮᱞ ᱞᱮᱠᱷᱟᱱ, ᱡᱮ ᱥᱟᱱᱛᱟᱲ ᱡᱟᱹᱛ ᱞᱮᱠᱟ ᱛᱮᱵᱚᱱ ᱧᱮᱞ ᱞᱮᱠᱷᱟᱱ, ᱦᱚᱭᱛᱳ ᱟᱵᱚ ᱛᱟᱞᱟᱨᱮ ᱚᱱᱠᱟᱱᱟᱜ ᱰᱮᱵᱷᱞᱚᱯ ᱠᱚ ᱦᱩᱭ ᱫᱟᱲᱮ ᱠᱚᱜᱼᱟ᱾ ᱢᱮᱱᱠᱷᱟᱱ ᱱᱤᱛᱚᱜ ᱟᱵᱚ ᱡᱟᱹᱛᱤ ᱞᱮᱠᱟ ᱵᱟᱵᱚᱱ ᱧᱮᱞᱮᱜᱼᱟ, ᱟᱵᱚ ᱫᱷᱚᱨᱚᱢ ᱵᱚᱱ ᱯᱟᱸᱡᱟᱭᱮᱜᱼᱟ, ᱥᱮ ᱫᱷᱚᱨᱚᱢ ᱞᱮᱠᱟ ᱵᱚᱱ ᱧᱮᱞ ᱮᱫᱟ, ᱛᱚ ᱚᱱᱟ ᱞᱮᱠᱟᱛᱮ ᱟᱵᱚᱣᱟᱜ ᱰᱮᱵᱷᱞᱚᱯ ᱫᱚ ᱵᱟᱝ ᱦᱩᱭ ᱫᱟᱲᱮᱭᱟᱜᱼᱟ᱾ ᱟᱵᱚ ᱮᱴᱟᱜ ᱡᱟᱹᱛ ᱵᱚᱱ ᱧᱮᱞ ᱞᱮᱠᱚ ᱠᱷᱟᱱ, ᱱᱚᱣᱟ ᱫᱷᱚᱨᱚᱢ ᱛᱟᱭᱱᱚᱢ ᱨᱮ ᱵᱟᱠᱚ ᱛᱟᱦᱮᱱ ᱠᱟᱱᱟ᱾ ᱫᱷᱚᱨᱚᱢ ᱫᱚ ᱮᱠᱮᱱ ᱢᱤᱫᱴᱮᱡ ᱜᱮᱭᱟ, ᱚᱱᱟ ᱫᱚ ᱫᱩᱞᱟᱹᱲ ᱠᱟᱱᱟ ᱟᱨ ᱢᱤᱫᱴᱮᱡ ᱟᱛᱢᱟ ᱵᱤᱥᱣᱟᱥ ᱠᱟᱱᱟ᱾ ᱟᱢᱟᱜ ᱡᱩᱫᱤ ᱟᱢ ᱚᱠᱟᱴᱟᱜ ᱫᱷᱚᱨᱚᱢ ᱮᱢ ᱢᱟᱱᱟᱣ ᱮᱫᱟ, ᱚᱱᱟ ᱟᱢᱟᱜ ᱵᱤᱥᱣᱟᱥ ᱢᱮᱱᱟᱜ ᱛᱟᱢ ᱠᱷᱟᱡ, ᱟᱢ ᱡᱚᱛᱷᱮᱥᱴᱚ ᱴᱷᱤᱠ ᱜᱮᱭᱟᱢ᱾ ᱟᱨ ᱟᱢ ᱨᱮ ᱡᱩᱫᱤ ᱫᱩᱞᱟᱹᱲ ᱢᱮᱱᱟᱜ ᱠᱷᱟᱱ, ᱟᱢ ᱡᱚᱛᱷᱮᱥᱴᱚ ᱴᱷᱤᱠ ᱦᱚᱲ ᱠᱟᱱᱟᱢ, ᱥᱮ ᱢᱚᱡᱽ ᱦᱚᱲ ᱠᱟᱱᱟᱢ, ᱥᱮ ᱫᱷᱚᱨᱚᱢ ᱟᱱᱟᱜ ᱦᱚᱲ ᱠᱟᱱᱟᱢ᱾ ᱟᱢ ᱨᱮ ᱡᱩᱫᱤ ᱚᱱᱟ ᱯᱟᱹᱛᱭᱟᱹᱣ ᱜᱮ ᱵᱟᱹᱱᱩᱜ ᱛᱟᱢ ᱠᱷᱟᱱ, ᱚᱱᱟ ᱫᱚ ᱚᱠᱟᱴᱟᱜ ᱫᱷᱚᱨᱚᱢᱮᱢ ᱢᱟᱱᱟᱣᱮᱫ ᱠᱟᱱ, ᱚᱱᱟ ᱨᱮ ᱡᱩᱫᱤ ᱯᱟᱹᱛᱭᱟᱹᱣ ᱵᱟᱹᱱᱩᱜ ᱛᱟᱢ ᱠᱷᱟᱱ, ᱥᱮ ᱟᱢ ᱨᱮ ᱚᱱᱟ ᱫᱩᱞᱟᱹᱲ ᱜᱩᱱ ᱵᱟᱹᱱᱩᱜ ᱛᱟᱢ ᱠᱷᱟᱱ, ᱛᱚᱵᱮ ᱟᱢ ᱫᱚ ᱫᱷᱚᱨᱚᱢ ᱢᱟᱱᱟᱣ ᱠᱟᱛᱮ ᱦᱚᱸᱢ ᱵᱮᱠᱟᱨ ᱜᱮᱭᱟ, ᱟᱨ ᱫᱷᱚᱨᱚᱢ ᱧᱩᱛᱩᱢ ᱛᱮ ᱚᱠᱟᱢ ᱨᱟᱡᱽᱱᱤᱛᱤᱭᱟ, ᱚᱱᱟ ᱦᱚᱸ ᱵᱮᱠᱟᱨ ᱜᱮᱛᱟᱢᱟ᱾ ᱚᱱᱟ ᱵᱚᱫᱚᱞᱤᱧ ᱢᱮᱱᱟ, ᱛᱮᱦᱮᱧ ᱫᱷᱚᱨᱚᱢ ᱱᱤᱭᱮ ᱛᱮ ᱨᱟᱡᱽᱱᱤᱛᱤ ᱵᱟᱫ ᱠᱟᱛᱮ, ᱛᱮᱦᱮᱧ ᱟᱵᱚ ᱥᱟᱱᱛᱟᱲ ᱠᱚ ᱪᱤᱠᱟᱹᱛᱮ ᱵᱚᱱ ᱚᱞᱚᱜ ᱯᱟᱲᱦᱟᱜᱼᱟ, ᱪᱤᱠᱟᱹᱛᱮ ᱟᱵᱚᱣᱟᱜ ᱜᱷᱟᱨᱚᱸᱡᱽ ᱰᱮᱵᱷᱞᱚᱯᱚᱜᱼᱟ, ᱪᱤᱠᱟᱹᱛᱮ ᱟᱵᱚᱨᱮᱱ ᱜᱤᱫᱽᱨᱟᱹ ᱠᱚᱠᱚ ᱰᱮᱵᱷᱞᱚᱯᱚᱜᱼᱟ, ᱵᱷᱚᱵᱤᱥᱥᱚᱛ ᱚᱠᱚᱭ ᱠᱚᱫᱚ ᱦᱟᱨᱟᱜ ᱠᱟᱱ ᱡᱩᱣᱟᱹᱱ ᱠᱩᱲᱤ ᱠᱚᱲᱟ ᱠᱚ, ᱩᱱᱠᱩ ᱠᱚ ᱪᱤᱠᱟᱹ ᱛᱮᱠᱚ ᱰᱮᱵᱷᱞᱚᱯᱚᱜᱼᱟ, ᱫᱟᱨᱟᱭ ᱠᱟᱱ ᱚᱠᱛᱮ ᱨᱮ ᱪᱤᱠᱟᱹᱛᱮ ᱟᱵᱚ ᱢᱤᱫᱴᱮᱱ ᱟᱵᱚᱣᱟᱜ ᱫᱤᱥᱚᱢ ᱰᱮᱵᱷᱞᱚᱯᱚᱜᱼᱟ, ᱥᱮ ᱟᱵᱚ ᱚᱱᱠᱟ ᱵᱚᱱ ᱰᱮᱵᱷᱞᱚᱯ ᱫᱟᱲᱮᱭᱟᱜᱼᱟ, ᱚᱱᱟᱴᱟᱜ ᱨᱮᱭᱟᱜ ᱦᱩᱫᱤᱥ ᱡᱟᱹᱨᱩᱲ ᱵᱚᱱᱟ᱾ ᱢᱮᱱᱠᱷᱟᱱ ᱱᱤᱛᱚᱜ ᱫᱷᱟᱹᱵᱤᱡ ᱟᱵᱚ ᱚᱱᱠᱟ ᱵᱟᱵᱚᱱ ᱦᱩᱫᱤᱥ ᱠᱟᱫᱟ ᱥᱮ ᱵᱟᱵᱚᱱ ᱪᱤᱠᱟᱹᱭᱮᱫ ᱠᱟᱱᱟ᱾ ᱛᱚ ᱟᱵᱚ ᱠᱚᱨᱮᱱ ᱜᱤᱫᱽᱨᱟᱹ ᱫᱚ ᱚᱱᱟ ᱠᱚ ᱵᱟᱵᱚᱱ ᱪᱮᱫ ᱠᱚᱢᱟ᱾ ᱤᱧ ᱫᱚ ᱱᱚᱣᱟ ᱜᱤᱧ ᱢᱮᱱᱟ, ᱵᱚᱞᱮ ᱫᱷᱚᱨᱚᱢ ᱨᱮ ᱮᱯᱮᱨ ᱦᱮᱸᱰᱮ ᱫᱚ ᱟᱵᱚᱨᱮᱱ ᱜᱤᱫᱽᱨᱟᱹ ᱠᱚ ᱵᱟᱵᱚᱱ ᱪᱮᱫ ᱠᱚᱢᱟ᱾ ᱵᱚᱞᱮ ᱫᱷᱚᱨᱚᱢ ᱡᱟᱦᱟᱸᱭ ᱚᱠᱟᱴᱟᱜ ᱢᱟᱱᱟᱣ ᱮᱫᱟ, ᱩᱱᱤ ᱟᱡ ᱢᱟᱱᱟᱣ ᱦᱚᱪᱚᱱᱟᱜ ᱜᱮ, ᱟᱡ ᱜᱟᱱᱟᱣ ᱦᱚᱪᱚᱱᱟᱜ ᱜᱮ, ᱟᱭᱟᱜ ᱵᱤᱥᱣᱟᱥ ᱠᱟᱱ ᱛᱟᱭᱟ᱾ ᱢᱮᱱᱠᱷᱟᱱ ᱟᱵᱚ ᱡᱟᱹᱛᱤ ᱞᱮᱠᱟᱛᱮ ᱟᱵᱚ ᱵᱚᱱ ᱠᱟᱹᱢᱤ ᱢᱟ, ᱡᱟᱹᱛᱤ ᱞᱮᱠᱟᱛᱮ ᱵᱚᱱ ᱵᱮᱸᱜᱮᱫ ᱢᱟ, ᱛᱚᱵᱮ ᱠᱷᱟᱱ ᱮᱴᱟᱜ ᱡᱟᱹᱛ ᱞᱮᱠᱟ ᱟᱵᱚ ᱞᱟᱦᱟ ᱥᱮᱫ ᱵᱚᱱ ᱞᱟᱦᱟ ᱫᱟᱲᱮᱭᱟᱜᱼᱟ ᱥᱮ ᱞᱟᱦᱟ ᱥᱮᱫ ᱵᱚᱱ ᱠᱟᱹᱢᱤ ᱫᱟᱲᱮᱭᱟᱜᱼᱟ᱾ ᱛᱮᱦᱮᱧ ᱵᱚᱱ ᱧᱮᱞ ᱞᱮᱠᱷᱟᱱ ᱟᱭᱢᱟ ᱦᱚᱲ ᱜᱮᱠᱚ ᱢᱮᱱᱟ, ᱵᱚᱞᱮ ᱤᱥᱟᱹᱭ ᱦᱚᱲ ᱠᱟᱱᱟ ᱠᱚ, ᱟᱨ ᱤᱥᱟᱹᱭ ᱦᱚᱲ ᱫᱚ ᱧᱩᱛᱩᱢ ᱦᱚᱸ ᱮᱠᱮᱱ ᱧᱩᱛᱩᱢ ᱛᱮᱜᱮᱢ ᱵᱟᱰᱟᱭᱮᱭᱟ, ᱤᱥᱟᱹᱭ ᱦᱚᱲ ᱫᱚ ᱧᱩᱛᱩᱢ ᱛᱮᱜᱮᱢ ᱩᱨᱩᱢᱮᱭᱟ᱾ ᱢᱮᱱᱠᱷᱟᱱ ᱛᱮᱦᱮᱧ ᱟᱭᱢᱟ ᱦᱚᱲ ᱠᱚ ᱢᱮᱱᱟ ᱵᱚᱞᱮ ᱤᱥᱟᱹᱭ ᱦᱚᱲ ᱫᱚ ᱡᱟᱦᱟᱸ ᱧᱩᱛᱩᱢ ᱠᱚ ᱵᱚᱫᱚᱞ ᱛᱟᱠᱚᱣᱟ, ᱫᱷᱚᱨᱚᱢ ᱠᱚ ᱵᱚᱫᱚᱞ ᱛᱟᱠᱚᱣᱟ, ᱟᱨ ᱮᱢᱟᱱ ᱛᱮᱭᱟᱜ ᱟᱹᱨᱤᱪᱟᱹᱞᱤ ᱦᱮᱱᱛᱮ ᱱᱟᱛᱮ ᱡᱚᱛᱚ ᱠᱚ ᱵᱚᱫᱚᱞ ᱛᱟᱠᱚᱣᱟ᱾ ᱢᱮᱱᱠᱷᱟᱱ ᱟᱵᱚ ᱵᱚᱱ ᱧᱮᱞ ᱞᱮᱠᱷᱟᱱ ᱡᱟᱦᱟᱸ ᱫᱚ ᱵᱤᱫᱤᱱ ᱦᱚᱲ ᱠᱟᱱᱟ ᱠᱚ, ᱡᱟᱦᱟᱸ ᱫᱚ ᱨᱟᱢ ᱥᱟᱹᱫᱷᱩ ᱦᱚᱲ ᱠᱟᱱᱟ ᱠᱚ, ᱡᱟᱦᱟᱸ ᱫᱚ ᱥᱟᱨᱱᱟ ᱦᱚᱲ ᱠᱟᱱᱟ ᱠᱚ, ᱩᱱᱠᱩᱣᱟᱜ ᱧᱩᱛᱩᱢ ᱦᱚᱸ ᱮᱠᱫᱚᱢ ᱦᱤᱱᱫᱤ ᱦᱚᱲ ᱞᱮᱠᱟ, ᱵᱚᱞᱮ ᱥᱟᱱᱛᱟᱲᱟᱜ ᱧᱩᱛᱩᱢ ᱫᱚ ᱵᱟᱹᱱᱩᱜ ᱛᱟᱠᱚᱣᱟ᱾ ᱛᱚ ᱱᱚᱣᱟ ᱠᱚ ᱫᱚ ᱦᱩᱫᱤᱥ ᱨᱮᱭᱟᱜ ᱡᱟᱹᱨᱩᱲ ᱢᱮᱱᱟᱜᱼᱟ ᱥᱮ ᱵᱟᱰᱟᱭ ᱨᱮᱭᱟᱜ ᱡᱟᱹᱨᱩᱲ ᱢᱮᱱᱟᱜᱼᱟ᱾ ᱟᱭᱢᱟ ᱦᱚᱲ ᱢᱮᱱᱟᱜ ᱠᱚᱣᱟ ᱥᱤᱵᱩ, ᱪᱮᱫ ᱥᱤᱵᱩ ᱫᱚ ᱥᱟᱱᱛᱟᱲᱟᱜ ᱧᱩᱛᱩᱢ ᱠᱟᱱᱟ? ᱨᱟᱢ, ᱛᱚ ᱱᱚᱣᱟ ᱥᱟᱱᱛᱟᱲᱟᱜ ᱧᱩᱛᱩᱢ ᱠᱟᱱᱟ? ᱥᱨᱤᱯᱚᱛᱤ ᱠᱚ ᱢᱮᱱᱟᱜᱼᱟ, ᱫᱨᱳᱯᱚᱫᱤ ᱠᱚ ᱢᱮᱱᱟᱜᱼᱟ᱾ ᱫᱨᱳᱯᱚᱫᱤ ᱢᱟ ᱟᱵᱚᱨᱮᱱ ᱜᱮ ᱯᱨᱮᱥᱤᱰᱮᱱᱴ ᱠᱟᱱᱟᱭ᱾ ᱛᱚ ᱡᱟᱭᱦᱳᱠ, ᱚᱱᱠᱟ ᱮᱠᱮᱱ ᱦᱤᱱᱫᱩ ᱦᱚᱲᱟᱜ ᱧᱩᱛᱩᱢ ᱠᱚᱯᱤ ᱠᱟᱛᱮ ᱟᱵᱚ ᱥᱟᱱᱛᱟᱞ ᱠᱚ ᱧᱩᱛᱩᱢᱚᱜ ᱠᱟᱱᱟ᱾ ᱛᱚ ᱱᱚᱣᱟ ᱠᱚ ᱯᱷᱟᱞᱛᱩ ᱜᱮᱭᱟ, ᱱᱚᱣᱟ ᱠᱚᱨᱮᱱᱟᱜ ᱡᱷᱚᱜᱽᱲᱟ ᱫᱚ ᱟᱹᱰᱤ ᱵᱮᱠᱟᱨ ᱜᱮᱭᱟ᱾ ᱛᱚ ᱚᱱᱟᱛᱮ ᱱᱚᱣᱟ ᱠᱚ ᱡᱷᱚᱜᱽᱲᱟ ᱵᱟᱫ ᱠᱟᱛᱮ ᱜᱤᱫᱽᱨᱟᱹ ᱠᱚ ᱢᱚᱡᱽ ᱛᱮ ᱯᱟᱲᱦᱟᱣ ᱠᱚᱯᱮ, ᱜᱤᱫᱽᱨᱟᱹ ᱠᱚ ᱢᱚᱡᱽ ᱛᱮ ᱥᱤᱠᱷᱱᱟᱹᱛ ᱮᱢᱟ ᱠᱚᱯᱮ᱾ ᱱᱚᱣᱟ ᱫᱷᱚᱨᱚᱢ ᱵᱤᱥᱚᱭ ᱛᱮ ᱮᱯᱮᱨ ᱦᱮᱸᱰᱮᱡ ᱥᱮ ᱦᱤᱸᱥᱟᱹ ᱦᱤᱸᱥᱤ ᱫᱚ ᱟᱞᱚᱯᱮ ᱪᱮᱫ ᱠᱚᱣᱟ᱾ ᱢᱚᱡᱽ ᱛᱮ ᱚᱞᱚᱜ ᱯᱟᱲᱦᱟᱣ ᱦᱚᱪᱚ ᱠᱚᱯᱮ, ᱯᱚᱭᱥᱟ ᱠᱩᱞᱟᱹᱜ ᱠᱟᱱ ᱠᱷᱟᱡ ᱯᱨᱟᱭᱵᱷᱮᱴ ᱥᱠᱩᱞ ᱨᱮ ᱯᱟᱲᱦᱟᱣ ᱦᱚᱪᱚ ᱠᱚᱯᱮ, ᱮᱱᱦᱚᱸ ᱡᱮᱢᱚᱱ ᱜᱤᱫᱽᱨᱟᱹ ᱢᱚᱡᱽ ᱛᱮᱠᱚ ᱚᱞᱚᱜ ᱯᱟᱲᱦᱟᱜ ᱛᱟᱯᱮ ᱟᱨ ᱢᱚᱡᱽ ᱥᱤᱠᱷᱱᱟᱹᱛ ᱠᱚ ᱧᱟᱢ᱾ ᱢᱮᱱᱠᱷᱟᱱ ᱱᱚᱣᱟ ᱦᱤᱸᱥᱟᱹ ᱦᱤᱸᱥᱤ ᱫᱚ ᱡᱮᱢᱚᱱ ᱵᱟᱠᱚ ᱯᱟᱲᱦᱟᱣ ᱧᱟᱢ᱾ ᱢᱚᱦᱟᱛᱢᱟ ᱜᱟᱱᱫᱷᱤ ᱡᱟᱦᱟᱸᱭ ᱢᱮᱱ ᱞᱮᱫᱼᱟ ᱵᱚᱞᱮ, ᱚᱦᱤᱝᱥᱟ ᱯᱚᱨᱚᱢ ᱫᱷᱚᱨᱢᱚ᱾ ᱡᱩᱫᱤ ᱟᱢ ᱡᱟᱦᱟᱸᱭ ᱪᱮᱛᱟᱱ ᱨᱮ ᱦᱤᱝᱥᱟᱹ ᱵᱟᱹᱱᱩᱜ ᱛᱟᱢ ᱠᱷᱟᱱ, ᱚᱱᱟᱜᱮ ᱟᱢᱟᱜ ᱢᱟᱨᱟᱝ ᱫᱷᱚᱨᱚᱢ ᱠᱟᱱ ᱛᱟᱢᱟ᱾ ᱟᱨ ᱜᱤᱫᱽᱨᱟᱹ ᱫᱚ ᱚᱱᱟᱜᱮ ᱪᱮᱫ ᱠᱚ ᱡᱟᱹᱨᱩᱲᱟ᱾ ᱛᱮᱦᱮᱧ ᱜᱤᱫᱽᱨᱟᱹ ᱟᱵᱚ ᱪᱮᱫ ᱞᱮᱠᱟ ᱵᱚᱱ ᱪᱮᱫ ᱠᱚ ᱠᱟᱱᱟ? ᱟᱵᱚ ᱡᱩᱫᱤ ᱛᱮᱦᱮᱧ ᱫᱷᱚᱨᱚᱢ ᱨᱮᱵᱚᱱ ᱦᱮᱸᱥᱟ ᱦᱤᱸᱥᱤᱜᱼᱟ, ᱛᱚ ᱜᱤᱫᱽᱨᱟᱹ ᱦᱚᱸ ᱚᱱᱟ ᱜᱮᱠᱚ ᱪᱮᱫᱟ᱾ ᱛᱚ ᱤᱧ ᱫᱩᱧ ᱛᱮᱦᱮᱧᱟᱜ ᱢᱮᱱ ᱠᱟᱛᱷᱟ ᱫᱚ ᱠᱟᱱ ᱛᱤᱧᱟᱹ ᱵᱚᱞᱮ, ᱛᱮᱦᱮᱧ ᱡᱮᱢᱚᱱ ᱮᱴᱟᱜ ᱡᱟᱹᱛ ᱟᱵᱚ ᱵᱟᱠᱚ ᱱᱮᱜᱽᱞᱮᱠᱴ ᱵᱚᱱ, ᱥᱮ ᱮᱴᱟᱜ ᱡᱟᱹᱛ ᱟᱵᱚ ᱠᱟᱹᱴᱤᱡ ᱵᱟᱠᱚ ᱞᱮᱠᱷᱟ ᱵᱚᱱ᱾ ᱡᱮᱱᱮᱵᱟ ᱟᱵᱚ ᱵᱚᱱ ᱧᱮᱞ ᱠᱮᱫᱟ, ᱚᱸᱰᱮ ᱩᱱᱤ ᱢᱟᱦᱟᱥᱚᱭ ᱞᱟᱹᱭ ᱠᱮᱫᱟ ᱵᱚᱞᱮ, ᱥᱟᱱᱛᱟᱞ ᱨᱮᱱ ᱫᱷᱚᱨᱚᱢ, ᱥᱟᱱᱛᱟᱞ ᱨᱮᱱ ᱡᱟᱦᱟᱸ ᱢᱟᱨᱟᱝ ᱵᱩᱨᱩ ᱠᱚ ᱢᱮᱱᱟᱜ ᱠᱚᱣᱟ, ᱩᱱᱠᱩ ᱠᱚ ᱪᱟᱯᱟᱫ ᱜᱤᱰᱤ ᱠᱟᱜ ᱠᱚᱣᱟ᱾ ᱢᱮᱱᱠᱷᱟᱱ ᱥᱟᱱᱛᱟᱞ ᱠᱚ ᱡᱟᱦᱟᱸᱭ ᱫᱚ, ᱡᱟᱦᱟᱸᱭ ᱠᱚᱣᱟᱜ ᱚᱱᱟ ᱡᱟᱦᱮᱨ ᱜᱟᱲ ᱛᱟᱦᱮᱸ ᱠᱟᱱᱟ, ᱩᱱᱠᱩ ᱠᱚᱫᱚ ᱪᱮᱫ ᱠᱚ ᱪᱤᱠᱟᱹ ᱠᱮᱫᱟ? ᱪᱮᱫ ᱦᱚᱸ ᱮᱠᱥᱮᱱ ᱵᱟᱠᱚ ᱦᱟᱛᱟᱣ ᱞᱮᱫᱼᱟ᱾ ᱪᱟᱞᱟᱣᱮᱱ ᱚᱠᱛᱮ ᱨᱮ ᱵᱚᱱ ᱧᱮᱞ ᱞᱮᱫᱼᱟ, ᱡᱟᱦᱟᱸ ᱫᱚ ᱢᱮᱨᱤ ᱩᱱᱤ ᱥᱮᱨᱮᱧ ᱞᱮᱫᱼᱟᱭ, ᱥᱴᱤᱯᱷᱟᱱ ᱨᱮᱱ ᱡᱟᱦᱟᱸ ᱫᱚ ᱚᱲᱟᱜ ᱦᱚᱲ ᱠᱟᱱᱟᱭ, ᱩᱱᱤ ᱥᱮᱨᱮᱧ ᱞᱮᱫᱼᱟ ᱢᱟᱨᱟᱝ ᱵᱩᱨᱩ ᱥᱚᱭᱛᱟᱱ᱾ ᱚᱱᱟ ᱪᱮᱛᱟᱱ ᱨᱮ ᱟᱭᱢᱟ ᱦᱚᱲ ᱠᱚ ᱮᱠᱥᱮᱱ ᱠᱚ ᱦᱟᱛᱟᱣ ᱠᱮᱫᱟ ᱟᱨ ᱟᱭᱢᱟ ᱦᱚᱲ ᱦᱚᱭᱛᱳ ᱠᱚ ᱠᱮᱥ ᱠᱮᱫᱟ᱾ ᱟᱥᱟᱢ ᱨᱮᱱ ᱢᱮᱨᱤ ᱦᱟᱸᱥᱫᱟ ᱥᱮᱨᱮᱧ ᱞᱮᱫᱟ, ᱚᱱᱟᱨᱮ ᱟᱭᱢᱟ ᱦᱚᱲ ᱠᱚ ᱵᱟᱹᱲᱤᱡ ᱠᱚ ᱠᱚᱢᱮᱱᱴ ᱠᱮᱫᱟ, ᱵᱟᱹᱲᱤᱡ ᱠᱚ ᱨᱚᱲ ᱠᱮᱫᱟ ᱟᱨ ᱩᱱᱤᱭᱟᱜ ᱯᱩᱛᱞᱟᱹ ᱵᱮᱱᱟᱣ ᱠᱚ ᱠᱟᱛᱮ ᱠᱚ ᱡᱮᱨᱮᱫ ᱠᱮᱫᱟ᱾ ᱢᱮᱱᱠᱷᱟᱱ ᱛᱮᱦᱮᱧ ᱪᱷᱟᱹᱛᱤᱠ ᱠᱚ ᱡᱟᱦᱟᱸ ᱫᱚ ᱡᱟᱦᱮᱨ ᱛᱷᱟᱱ ᱨᱮ ᱡᱟᱸᱜᱟ ᱫᱚᱦᱚ ᱠᱟᱛᱮ ᱚᱸᱰᱮ ᱪᱟᱞᱟᱣ ᱠᱟᱛᱮ ᱥᱟᱱᱛᱟᱲ ᱨᱮᱱ ᱵᱚᱸᱜᱟ ᱵᱩᱨᱩ ᱠᱚ ᱪᱟᱯᱟᱫ ᱜᱤᱰᱤ ᱠᱟᱜ ᱠᱚᱣᱟ, ᱱᱚᱣᱟ ᱵᱤᱥᱚᱭ ᱨᱮ ᱥᱮ ᱱᱚᱣᱟ ᱛᱟᱞᱟᱨᱮ ᱥᱟᱱᱛᱟᱲ ᱠᱚ ᱪᱮᱫ ᱠᱚ ᱪᱤᱠᱟᱹ ᱠᱮᱫᱟ? ᱪᱮᱫ ᱦᱚᱸ ᱵᱟᱠᱚ ᱪᱤᱠᱟᱹ ᱠᱟᱫᱟ᱾ ᱛᱚ ᱥᱟᱱᱛᱟᱲ ᱠᱚᱫᱚ ᱮᱠᱮᱱ ᱥᱟᱱᱛᱟᱲ ᱪᱮᱛᱟᱱ ᱨᱮᱜᱮ ᱠᱚ ᱨᱚᱲ ᱫᱟᱲᱮᱭᱟᱜ ᱠᱟᱱᱟ, ᱟᱨ ᱮᱴᱟᱜ ᱡᱟᱹᱛ ᱪᱮᱛᱟᱱ ᱨᱮᱫᱚ ᱵᱟᱠᱚ ᱨᱚᱲ ᱫᱟᱲᱮᱭᱟᱜ ᱠᱟᱱᱟ᱾ ᱱᱚᱣᱟ ᱫᱚ ᱮᱠᱮᱱ ᱥᱟᱯᱷᱟ ᱥᱟᱹᱯᱷᱤ ᱵᱚᱱ ᱧᱮᱞ ᱧᱟᱢ ᱫᱟᱲᱮᱭᱟᱜ ᱠᱟᱱ ᱜᱮᱭᱟ᱾ ᱚᱱᱟᱛᱮ ᱢᱮᱱᱟᱹᱧ ᱵᱚᱞᱮ ᱟᱵᱚ ᱥᱟᱱᱛᱟᱲ ᱠᱚ ᱞᱟᱹᱜᱤᱫ ᱵᱤᱥᱮᱥ ᱜᱤᱧ ᱢᱮᱱᱟ, ᱡᱟᱦᱟᱸᱴᱟᱜ ᱫᱚ ᱟᱵᱚ ᱮᱯᱮᱨ ᱦᱮᱸᱰᱮ ᱪᱟᱞᱟᱜ ᱠᱟᱱᱟ ᱫᱷᱚᱨᱚᱢ ᱪᱮᱛᱟᱱ ᱨᱮ, ᱛᱚ ᱱᱚᱣᱟ ᱠᱚᱫᱚ ᱟᱹᱰᱤ ᱵᱮᱠᱟᱨ ᱡᱤᱱᱤᱥ ᱠᱟᱱᱟ᱾ ᱟᱨ ᱱᱚᱣᱟ ᱠᱚ ᱨᱮ ᱵᱟᱝ ᱞᱟᱜᱟᱣ ᱛᱟᱦᱮᱱ ᱜᱮ ᱴᱷᱤᱠᱟ᱾ ᱟᱵᱚᱨᱮᱱ ᱜᱤᱫᱽᱨᱟᱹ ᱡᱮᱢᱚᱱ ᱱᱚᱣᱟ ᱠᱚ ᱵᱟᱵᱚᱱ ᱪᱮᱫ ᱠᱚ, ᱜᱤᱫᱽᱨᱟᱹ ᱠᱚ ᱢᱚᱡᱽ ᱛᱮ ᱚᱞᱚᱜ ᱯᱟᱲᱦᱟᱜ ᱵᱚᱱ ᱪᱮᱫ ᱠᱚ, ᱟᱵᱚᱣᱟᱜ ᱜᱷᱟᱨᱚᱸᱡᱽ ᱢᱚᱡᱽ ᱛᱮᱵᱚᱱ ᱵᱮᱱᱟᱣ, ᱟᱵᱚᱣᱟᱜ ᱫᱤᱥᱚᱢ ᱢᱚᱡᱽ ᱛᱮᱵᱚᱱ ᱵᱮᱱᱟᱣ᱾ ᱛᱚ ᱚᱱᱠᱟ ᱞᱮᱠᱟᱛᱮ ᱟᱵᱚ ᱵᱚᱱ ᱰᱮᱵᱷᱞᱚᱯ ᱫᱟᱲᱮᱭᱟᱜᱼᱟ᱾ ᱡᱩᱫᱤ ᱟᱵᱚ ᱫᱷᱚᱨᱚᱢ ᱨᱮᱜᱮ ᱵᱚᱱ ᱮᱯᱮᱨ ᱦᱮᱸᱰᱮᱜᱼᱟ, ᱫᱷᱚᱨᱚᱢ ᱨᱮᱜᱮ ᱵᱚᱱ ᱦᱤᱸᱥᱟᱹ ᱦᱤᱸᱥᱤᱜᱼᱟ, ᱛᱚ ᱟᱵᱚ ᱛᱤᱥ ᱦᱚᱸ ᱵᱟᱵᱚᱱ ᱰᱮᱵᱷᱞᱚᱯ ᱫᱟᱲᱮᱭᱟᱜᱼᱟ ᱟᱨ ᱟᱵᱚᱣᱟᱜ ᱰᱮᱵᱷᱞᱚᱯ ᱫᱚ ᱵᱟᱝ ᱦᱩᱭᱩᱜᱼᱟ᱾ ᱛᱚ ᱛᱮᱦᱮᱧ ᱟᱭᱢᱟ ᱰᱷᱮᱨ ᱜᱮ ᱜᱟᱯᱟᱞᱢᱟᱨᱟᱣ ᱨᱮᱭᱟᱜ ᱢᱮᱱᱟᱜᱼᱟ, ᱛᱚ ᱵᱟᱹᱧ ᱜᱟᱯᱟᱞᱢᱟᱨᱟᱜ ᱠᱟᱱᱟ, ᱫᱟᱨᱟᱭ ᱵᱷᱤᱰᱤᱭᱳ ᱨᱮ ᱟᱨᱦᱚᱸ ᱜᱟᱯᱟᱞᱢᱟᱨᱟᱣ ᱤᱧ ᱠᱩᱨᱩᱢᱩᱴᱩᱭᱟ᱾ ᱛᱮᱦᱮᱧ ᱟᱭᱢᱟ ᱦᱚᱲ ᱯᱮ ᱦᱩᱫᱤᱥᱟ ᱡᱮ ᱟᱭᱟᱜ ᱯᱷᱮᱥ ᱠᱮᱢᱮᱨᱟ ᱨᱮ ᱪᱮᱫᱟᱜ ᱵᱟᱭ ᱟᱹᱜᱩᱭᱮᱫᱟ ᱥᱮ ᱥᱟᱢᱟᱝ ᱥᱮᱫ ᱵᱟᱭ ᱟᱹᱜᱩᱭᱮᱫᱟ, ᱚᱱᱠᱟᱱᱟᱜ ᱟᱭᱢᱟ ᱞᱮᱠᱟᱱᱟᱜ ᱠᱩᱠᱞᱤ ᱦᱚᱭᱛᱳ ᱟᱯᱮᱭᱟᱜ ᱢᱟᱭᱤᱱᱰ ᱨᱮ ᱡᱟᱱᱟᱢᱚᱜᱼᱟ᱾ ᱛᱮᱦᱮᱧ ᱤᱧ ᱵᱟᱯᱮ ᱧᱮᱞ ᱧᱟᱢᱤᱧ ᱠᱟᱱᱛᱮ ᱤᱧᱟᱹᱜ ᱵᱷᱚᱭᱮᱥ ᱠᱷᱟᱹᱞᱤ ᱯᱮ ᱟᱸᱡᱚᱢᱮᱫ ᱠᱟᱱ ᱤᱭᱟᱹᱛᱮ, ᱢᱮᱱᱠᱷᱟᱱ ᱟᱯᱮᱧ ᱵᱟᱲᱟᱭ ᱦᱚᱪᱚᱭᱮᱫ ᱯᱮᱭᱟ ᱛᱮᱦᱮᱧ ᱛᱷᱚᱲᱟ ᱜᱟᱱ ᱠᱮᱢᱮᱨᱟ ᱨᱮᱭᱟᱜ ᱯᱨᱚᱵᱞᱮᱢ ᱦᱩᱭ ᱠᱟᱱ ᱛᱤᱧᱟᱹ, ᱚᱱᱟᱛᱮ ᱠᱷᱟᱹᱞᱤ ᱵᱷᱚᱭᱮᱥ ᱜᱤᱧ ᱟᱯᱞᱳᱰ ᱮᱫᱟ᱾ ᱛᱚ ᱫᱟᱨᱟᱭ ᱠᱟᱱ ᱚᱠᱛᱚ ᱨᱮᱧ ᱠᱩᱨᱩᱢᱩᱴᱩᱭᱮᱫᱟ ᱦᱟᱸᱜ ᱢᱤᱫᱴᱮᱱ ᱱᱟᱣᱟ ᱠᱮᱢᱮᱨᱟ ᱦᱟᱛᱟᱣ ᱞᱟᱹᱜᱤᱫ ᱥᱮ ᱱᱟᱣᱟ ᱯᱷᱳᱱ ᱦᱟᱛᱟᱣ ᱞᱟᱹᱜᱤᱫ, ᱛᱚ ᱡᱟᱹᱨᱩᱲ ᱜᱮ ᱦᱟᱸᱜ ᱯᱮ ᱤᱧᱟᱹᱜ ᱯᱷᱮᱥ ᱯᱮ ᱧᱮᱞ ᱧᱟᱢᱟ᱾ ᱴᱷᱤᱠ ᱜᱮᱭᱟ, ᱵᱟᱹᱲᱛᱤ ᱵᱟᱹᱧ ᱜᱟᱯᱟᱞᱢᱟᱨᱟᱣ ᱠᱟᱱᱟ, ᱱᱤᱭᱟᱹ ᱥᱚᱨᱴ ᱴᱟᱭᱤᱢ ᱨᱮ ᱥᱮ ᱠᱟᱹᱴᱤᱡ ᱥᱚᱢᱚᱭ ᱨᱮᱧ ᱟᱯᱮ ᱥᱚᱸᱜᱮ ᱱᱚᱣᱟ ᱠᱷᱟᱴᱚ ᱜᱟᱞᱢᱟᱨᱟᱣ ᱤᱧ ᱫᱚᱦᱚ ᱠᱮᱫᱟ᱾ ᱟᱨ ᱟᱥᱚᱜ ᱠᱟᱹᱱᱟᱹᱧ ᱱᱚᱣᱟ ᱜᱟᱯᱟᱞᱢᱟᱨᱟᱣ ᱯᱮ ᱠᱩᱥᱤᱭᱟᱜ ᱠᱟᱱᱟ ᱥᱮ ᱯᱮ ᱵᱩᱡᱷᱟᱹᱣ ᱠᱮᱫᱟ ᱪᱮᱫ ᱤᱧ ᱢᱮᱱ ᱠᱮᱫ᱾ ᱛᱚ ᱡᱩᱫᱤ ᱯᱮ ᱵᱩᱡᱷᱟᱹᱣ ᱠᱮᱫ ᱠᱷᱟᱱ ᱟᱯᱮ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾